ᱛᱮᱦᱮᱧ ᱫᱚ ᱮᱛᱚᱦᱚᱵ ᱫᱤᱱ ᱠᱟᱱᱟ᱾ ᱮᱛᱚᱦᱚᱵ ᱫᱤᱱ ᱨᱮᱫᱚ ᱢᱮᱱᱟᱜᱼᱟ 40 ᱯᱞᱟᱥ, ᱢᱟᱱᱮ ᱦᱟᱲᱟᱢ ᱦᱚᱲ ᱠᱚᱣᱟᱜ ᱢᱮᱱᱟᱜᱼᱟ᱾ 40 ᱯᱞᱟᱥ ᱠᱷᱚᱱ ᱮᱵᱷᱚᱵ ᱠᱚᱠᱚ ᱮᱱᱮᱡ ᱫᱟᱲᱮᱭᱟᱜᱼᱟ᱾ ᱟᱨ ᱛᱮᱦᱮᱧ ᱱᱟᱦᱟᱜ ᱟᱵᱚᱨᱮᱱ ᱯᱞᱮᱭᱟᱨ ᱠᱚ ᱦᱮᱡ ᱟᱠᱟᱱᱟ ᱵᱚᱱᱰᱚᱢᱩᱸᱰᱟᱹ ᱥᱮᱫ ᱠᱷᱚᱱ, ᱩᱱᱠᱩ ᱞᱟᱹᱜᱤᱫ ᱫᱟᱠᱟ ᱩᱛᱩ ᱤᱥᱤᱱ ᱱᱟᱦᱟᱜ ᱞᱤᱧ ᱪᱷᱩᱴᱟᱹᱣ ᱠᱟᱱᱟ ᱵᱟᱨ ᱦᱚᱲ᱾ ᱤᱧ ᱥᱟᱶᱛᱮ ᱢᱮᱱᱟᱭᱟ ᱦᱮᱰ ᱢᱤᱥᱛᱨᱤ ᱵᱚᱫᱽᱨᱟ ᱫᱟ᱾ ᱱᱚᱜᱼᱚᱭ ᱯᱮᱸᱭᱟᱡᱽ ᱜᱮᱫ ᱨᱮ ᱨᱮᱰᱤ ᱨᱮ ᱢᱮᱱᱟᱭᱟ᱾ ᱯᱮᱸᱭᱟᱡᱽ ᱠᱚ ᱜᱮᱫ ᱟᱛᱮ ᱨᱮᱰᱤ ᱴᱷᱤᱠ ᱠᱟᱜᱼᱟ᱾ ᱟᱨ ᱟᱥᱤᱥᱴᱮᱱᱴ ᱞᱮᱠᱟᱛᱮ ᱤᱧ ᱢᱤᱱᱟᱹᱧᱟ᱾ ᱟᱨ ᱱᱟᱦᱟ ᱱᱟᱛᱮ ᱨᱮ अरे यार, सोना सारा जान देवा पाहिजे लागेल। ᱜᱟᱛᱮ ᱠᱚ ᱥᱟᱱᱟᱢ ᱠᱚ ᱡᱚᱦᱟᱨ᱾ ᱢᱟᱨᱟᱝ ᱵᱩᱨᱩ ᱚᱯᱷᱤᱥᱤᱭᱟᱞ ᱨᱮ ᱟᱯᱮ ᱠᱚᱣᱟᱜ ᱥᱟᱹᱜᱩᱱ ᱫᱟᱨᱟᱢ᱾ ᱤᱧ ᱵᱟᱨ ᱦᱚᱲ ᱢᱮᱱᱟᱜ ᱞᱤᱧᱟ ᱪᱷᱟᱫᱽ ᱪᱮᱛᱟᱱ ᱨᱮ, ᱟᱨ ᱪᱷᱟᱫᱽ ᱨᱮ ᱢᱤᱫᱴᱤᱡ ᱟᱹᱰᱤ ᱡᱤᱢᱢᱮᱫᱟᱨᱤ ᱠᱟᱹᱢᱤ ᱠᱚ ᱮᱢ ᱟᱠᱟᱫ ᱞᱤᱧᱟ᱾ ᱚᱱᱟ ᱡᱤᱢᱢᱮᱫᱟᱨᱤ ᱠᱟᱹᱢᱤ ᱫᱚ ᱪᱮᱫ ᱠᱟᱱᱟ ᱱᱟᱦᱟᱜ, ᱚᱱᱟ ᱵᱚᱱ ᱧᱮᱞᱟ᱾ ᱟᱨ ᱦᱩᱭᱩᱜ ᱠᱟᱱᱟ ᱛᱟᱹᱨᱤᱠᱷ 9 ᱯᱷᱮᱵᱽᱨᱩᱣᱟᱨᱤ 2025᱾ ᱟᱨ ᱱᱚᱣᱟ 2025 ᱨᱮ ᱟᱵᱚ ᱵᱟᱵᱟ ᱛᱤᱞᱠᱟᱹ ᱢᱟᱹᱡᱷᱤ ᱢᱮᱢᱳᱨᱤᱭᱟᱞ ᱠᱞᱟᱵᱽ ᱨᱤᱱ ᱠᱚᱲᱟ ᱠᱚ, ᱜᱟᱫᱮᱞ ᱠᱚᱲᱟ ᱠᱚ ᱵᱟᱨ ᱥᱤᱧ ᱯᱷᱩᱴᱵᱚᱞ ᱮᱱᱮᱡ ᱠᱚ ᱫᱚᱦᱚ ᱟᱠᱟᱫᱼᱟ᱾ ᱛᱮᱦᱮᱧ ᱫᱚ ᱮᱛᱚᱦᱚᱵ ᱫᱤᱱ ᱠᱟᱱᱟ᱾ ᱮᱛᱚᱦᱚᱵ ᱫᱤᱱ ᱨᱮᱫᱚ ᱢᱮᱱᱟᱜᱼᱟ 40 ᱯᱞᱟᱥ, ᱢᱟᱱᱮ ᱦᱟᱲᱟᱢ ᱦᱚᱲ ᱠᱚᱣᱟᱜ ᱢᱮᱱᱟᱜᱼᱟ᱾ 40 ᱯᱞᱟᱥ ᱠᱷᱚᱱ ᱮᱵᱷᱚᱵ ᱠᱚᱠᱚ ᱮᱱᱮᱡ ᱫᱟᱲᱮᱭᱟᱜᱼᱟ᱾ ᱟᱨ ᱛᱮᱦᱮᱧ ᱱᱟᱦᱟᱜ ᱟᱵᱚᱨᱮᱱ ᱯᱞᱮᱭᱟᱨ ᱠᱚ ᱦᱮᱡ ᱟᱠᱟᱱᱟ ᱵᱚᱱᱰᱚ ᱥᱮᱫ ᱠᱷᱚᱱ, ᱩᱱᱠᱩ ᱞᱟᱹᱜᱤᱫ ᱫᱟᱠᱟ ᱩᱛᱩ ᱤᱥᱤᱱ ᱱᱟᱦᱟᱜ ᱞᱤᱧ ᱪᱷᱩᱴᱟᱹᱣ ᱠᱟᱱᱟ ᱵᱟᱨ ᱦᱚᱲ᱾ ᱤᱧ ᱥᱟᱶᱛᱮ ᱢᱮᱱᱟᱭᱟ ᱦᱮᱰ ᱢᱤᱥᱛᱨᱤ ᱵᱚᱫᱽᱨᱟ ᱫᱟ᱾ ᱱᱚᱜᱼᱚᱭ ᱯᱮᱸᱭᱟᱡᱽ ᱜᱮᱫ ᱨᱮ ᱨᱮᱰᱤ ᱨᱮ ᱢᱮᱱᱟᱭᱟ᱾ ᱯᱮᱸᱭᱟᱡᱽ ᱠᱚ ᱜᱮᱫ ᱟᱛᱮ ᱨᱮᱰᱤ ᱴᱷᱤᱠ ᱠᱟᱜᱼᱟ᱾ ᱟᱨ ᱟᱥᱤᱥᱴᱮᱱᱴ ᱞᱮᱠᱟᱛᱮ ᱤᱧ ᱢᱤᱱᱟᱹᱧᱟ᱾ ᱟᱨ ᱱᱟᱦᱟ ᱱᱟᱛᱮ ᱨᱮ ᱪᱷᱟᱫᱽ ᱪᱮᱛᱟᱱ ᱨᱮ ᱪᱩᱞᱦᱟᱹ ᱦᱩᱭ ᱟᱠᱟᱱᱟ, ᱵᱟᱨᱭᱟ ᱪᱩᱞᱦᱟᱹ, ᱢᱤᱫᱴᱟᱝ ᱨᱮ ᱫᱟᱠᱟ ᱟᱨ ᱢᱤᱫᱴᱟᱝ ᱨᱮ ᱩᱛᱩ᱾ ᱟᱨ ᱱᱤᱛᱚᱜ ᱱᱟᱦᱟᱜ ᱞᱤᱧ ᱤᱥᱤᱱᱟ ᱵᱟᱨ ᱦᱚᱲ ᱛᱮ᱾ ᱟᱨ ᱧᱮᱞ ᱯᱮ, ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ ᱛᱟᱵᱚ᱾ ᱟᱨ ᱚᱠᱚᱭ ᱠᱚ ᱱᱚᱣᱟ ᱪᱮᱱᱮᱞ ᱨᱮ ᱡᱩᱫᱤ ᱱᱟᱣᱟ ᱜᱮ ᱢᱮᱱᱟᱜ ᱯᱮᱭᱟ, ᱮᱱᱠᱷᱟᱱ ᱫᱚ ᱞᱟᱭᱤᱠ ᱠᱟᱜ ᱯᱮ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱟᱨ ᱱᱤᱦᱟᱹᱛ ᱯᱮ ᱥᱟᱵᱥᱠᱨᱟᱭᱤᱵ ᱠᱟᱜᱼᱟ᱾ ᱡᱤᱞ ᱤᱥᱤᱱ ᱞᱟᱹᱜᱤᱫ ᱱᱤᱛᱚᱜ ᱢᱟᱹᱨᱤᱪ ᱮᱢ ᱦᱩᱭᱱᱟ ᱥᱩᱱᱩᱢ ᱨᱮ᱾ ᱤᱱᱟᱹ ᱯᱚᱨᱮ ᱪᱮᱫ ᱮᱢᱚᱜᱼᱟ? ᱯᱮᱸᱭᱟᱡᱽ ᱮᱢ ᱦᱩᱭ ᱟᱠᱟᱱᱟ ᱱᱟᱦᱟᱜ ᱥᱮᱠᱮᱱᱰ ᱨᱮ᱾ ᱢᱟᱲᱟᱝ ᱨᱮ ᱢᱟᱹᱨᱤᱪ, ᱛᱟᱨᱯᱚᱨᱮ ᱯᱮᱸᱭᱟᱡᱽ᱾ ᱯᱮᱸᱭᱟᱡᱽ ᱤᱥᱤᱱ ᱧᱚᱜᱚᱜᱼᱟ᱾ ᱯᱮᱸᱭᱟᱡᱽ ᱦᱚᱸ ᱤᱥᱤᱱ ᱦᱩᱭ ᱨᱮ ᱢᱮᱱᱟᱜᱼᱟ, ᱤᱥᱤᱱᱚᱜ ᱪᱮᱛᱟᱱ ᱨᱮ ᱢᱮᱱᱟᱜᱼᱟ᱾ ᱟᱨ ᱱᱚᱛᱮ ᱫᱟᱠᱟ ᱦᱚᱸ ᱯᱩᱨᱟᱹ ᱠᱷᱟᱫᱽ ᱠᱷᱟᱫᱽ ᱦᱮᱰᱮᱡᱚᱜ ᱠᱟᱱᱟ, ᱟᱨ ᱤᱥᱤᱱ ᱦᱩᱭᱩᱜ ᱪᱮᱛᱟᱱ ᱨᱮ ᱚᱱᱟ ᱦᱚᱸ ᱢᱮᱱᱟᱜᱼᱟ᱾ ᱱᱚᱣᱟ ᱜᱨᱟᱭᱱᱰᱟᱨ ᱛᱮ ᱤᱭᱟᱹ ᱠᱟᱛᱮ ᱟᱨ ᱱᱟᱥᱮᱱᱟᱜ ᱠᱚᱢ ᱧᱚᱜ ᱮᱱᱟ᱾ ᱱᱚᱰᱮ ᱟᱫᱨᱟᱠ, ᱞᱟᱹᱥᱩᱱ ᱟᱨ ᱫᱷᱚᱱᱤᱭᱟ ᱠᱚ, ᱡᱤᱨᱟ ᱠᱚ ᱡᱚᱛᱚ ᱯᱮᱥᱴ ᱵᱮᱱᱟᱣ ᱠᱟᱱᱟ᱾ ᱟᱨ ᱱᱤᱛᱚᱜ ᱫᱚ ᱱᱚᱣᱟ ᱫᱚ ᱦᱩᱭᱩᱜ ᱠᱟᱱᱟ ᱯᱮᱸᱭᱟᱡᱽ ᱨᱮᱭᱟᱜ ᱯᱮᱥᱴ ᱠᱟᱱᱟ᱾ ᱯᱮᱸᱭᱟᱡᱽ, ᱟᱫᱟ ᱟᱨ ᱵᱤᱞᱟᱹᱛᱤ ᱡᱚᱛᱚᱣᱟᱜ ᱱᱚᱰᱮ ᱢᱤᱠᱥ ᱟᱠᱟᱱᱟ᱾ ᱵᱟᱹᱭ ᱛᱮ ᱜᱷᱟᱱᱴᱟ ᱜᱷᱟᱱᱴᱟ ᱛᱮ ᱜᱷᱟᱱᱴᱟ ᱤᱥᱤᱱᱚᱜᱼᱟ ᱱᱟᱦᱟᱜ, ᱤᱱᱟᱹ ᱯᱚᱨᱮ ᱡᱤᱞ ᱮᱢᱚᱜᱼᱟ᱾ ᱟᱨ ᱫᱟᱠᱟ ᱱᱚᱛᱮ ᱦᱩᱭ ᱴᱷᱤᱠ ᱟᱠᱟᱱᱟ᱾ ᱫᱟᱠᱟ ᱛᱟᱵᱚ ᱧᱮᱞ ᱯᱮ, ᱠᱷᱟᱫ ᱠᱷᱟᱫ ᱦᱮᱰᱮᱡᱚᱜ ᱠᱟᱱᱟ᱾ ᱱᱚᱛᱮ ᱪᱟᱠᱷᱱᱟ ᱟᱭᱴᱮᱢ ᱦᱚᱸ ᱤᱥᱤᱱ ᱦᱩᱭᱩᱜ ᱠᱟᱱᱟ᱾ ᱟᱨ ᱟᱵᱚᱨᱮᱱ ᱯᱞᱮᱭᱟᱨ ᱠᱚ ᱜᱚᱰᱟ ᱨᱮ ᱟᱹᱰᱤ ᱡᱳᱨ ᱠᱚ ᱪᱷᱩᱴᱟᱹᱣ ᱟᱠᱟᱱᱟ ᱮᱱᱮᱡ᱾ 2 ᱜᱳᱞ ᱟᱠᱟᱱᱟ, 2-1 ᱛᱮ ᱱᱟᱦᱟᱜ ᱢᱟᱲᱟᱝ ᱨᱮ ᱢᱮᱱᱟᱜ ᱵᱚᱣᱟ᱾ ᱦᱟᱯ ᱴᱟᱭᱤᱢ ᱢᱟᱲᱟᱝ ᱨᱮ 1-1 ᱛᱮ ᱵᱟᱨᱟᱵᱟᱹᱨᱤ ᱨᱮᱵᱚ ᱛᱟᱦᱮᱸ ᱠᱟᱱᱟ, ᱟᱨ ᱱᱤᱛᱚᱜ ᱫᱚ 2-1, 2-1 ᱛᱮ ᱢᱟᱲᱟᱝ ᱨᱮ ᱢᱮᱱᱟᱜ ᱵᱚᱣᱟ᱾ ᱱᱩᱠᱩ ᱠᱚᱲᱟ ᱡᱟᱦᱟᱸ ᱠᱚ ᱧᱮᱞᱚᱜ ᱠᱟᱱᱟ ᱥᱟᱥᱟᱝ ᱡᱟᱹᱨᱥᱤ ᱨᱮ, ᱱᱩᱠᱩ ᱫᱚ ᱟᱵᱚᱨᱮᱱ ᱠᱚᱲᱟ ᱠᱟᱱᱟ ᱠᱚ᱾ 2-1 ᱜᱳᱞ ᱛᱮ ᱢᱟᱲᱟᱝ ᱨᱮ ᱢᱮᱱᱟᱜ ᱠᱚᱣᱟ᱾ ᱱᱤᱛᱚᱜ ᱟᱨᱦᱚᱸ ᱛᱟᱵᱚ ᱟᱨᱦᱚᱸ ᱢᱤᱫᱴᱤᱡ ᱨᱟᱹᱥᱠᱟᱹ ᱠᱷᱚᱵᱚᱨ, ᱟᱨ ᱮᱠ ᱠᱚ ᱜᱳᱞ ᱠᱮᱜᱼᱟ᱾ 3-1 ᱛᱮ ᱱᱤᱛᱚᱜ ᱫᱚᱵᱚ ᱢᱟᱲᱟᱝ ᱨᱮ ᱢᱮᱱᱟᱜ ᱵᱚᱣᱟ᱾ ᱟᱨ ᱴᱟᱭᱤᱢ ᱵᱤᱥᱛᱤ ᱵᱟᱹᱪᱩᱜᱼᱟ, ᱟᱨ 5 ᱢᱤᱱᱤᱴ ᱠᱷᱟᱱ ᱜᱮ ᱯᱩᱨᱟᱹ ᱯᱷᱟᱭᱱᱟᱞᱤ ᱵᱚ ᱫᱟᱲᱮ ᱩᱛᱟᱹᱨ ᱮᱱᱟ᱾ ᱴᱟᱭᱤᱢ ᱦᱚᱸ ᱪᱟᱵᱟᱭᱮᱱᱟ, ᱚᱠᱛᱚ ᱪᱟᱵᱟᱭᱮᱱᱟ, ᱯᱩᱨᱟᱹ ᱵᱚ ᱫᱟᱲᱮ ᱩᱛᱟᱹᱨ ᱮᱱᱟ 3-1 ᱛᱮ᱾ ᱟᱹᱰᱤ ᱨᱟᱹᱥᱠᱟᱹ ᱨᱮᱭᱟᱜ ᱠᱷᱚᱵᱚᱨ᱾ ᱱᱚᱛᱮ ᱡᱤᱞ ᱦᱚᱸ ᱤᱥᱤᱱ ᱮᱱᱟ ᱟᱨ ᱦᱟᱱᱛᱮ ᱯᱞᱮᱭᱟᱨ ᱦᱚᱸ ᱟᱵᱚᱨᱮᱱ ᱠᱚ ᱫᱟᱲᱮᱭᱮᱱᱟ᱾ ᱱᱤᱛᱚᱜ ᱚᱱᱛᱮ ᱠᱷᱚᱱ ᱠᱚ ᱦᱤᱡᱩᱜᱼᱟ, ᱫᱟᱠᱟ ᱩᱛᱩ ᱤᱥᱤᱱ ᱴᱷᱤᱠᱚᱜ ᱠᱟᱱᱟ ᱟᱨ ᱡᱚᱢ ᱞᱟᱹᱜᱤᱫ ᱱᱟᱜ ᱠᱚ, ᱢᱟᱱᱮ ᱡᱚᱢ ᱞᱟᱹᱜᱤᱫ ᱯᱩᱨᱟᱹ ᱨᱮᱰᱤ ᱨᱮ ᱢᱮᱱᱟᱜᱼᱟ ᱡᱤᱞ ᱠᱚ᱾ ᱛᱮᱦᱮᱧᱟᱜ ᱴᱤᱢ ᱠᱚ ᱨᱟᱠᱟᱵ ᱟᱠᱟᱱᱟ ᱯᱷᱟᱥᱴ ᱥᱮᱢᱤᱯᱷᱟᱭᱱᱟᱞ ᱠᱷᱚᱱ ᱯᱷᱟᱭᱱᱟᱞ ᱛᱮ᱾ ᱱᱩᱠᱤᱱ ᱫᱚᱠᱤᱱ ᱦᱩᱭᱩᱜ ᱠᱟᱱᱟ ᱢᱤᱞᱤᱡᱩᱞᱤ ᱥᱚᱨᱠᱟᱨ ᱵᱚᱱᱰᱟᱢᱩᱱᱰᱟ, ᱟᱨ ᱥᱮᱠᱮᱱᱰ ᱥᱮᱢᱤᱯᱷᱟᱭᱱᱟᱞ ᱠᱷᱚᱱ ᱯᱷᱟᱭᱱᱟᱞ ᱛᱮᱠᱤᱱ ᱨᱟᱠᱟᱵ ᱠᱟᱱᱟ, ᱩᱱᱠᱤᱱ ᱫᱚᱠᱤᱱ ᱦᱩᱭᱩᱜ ᱠᱟᱱᱟ ᱵᱷᱮᱴᱨᱟᱱ ᱮᱯᱷᱥᱤ ᱨᱟᱩᱨᱠᱮᱞᱟ᱾ ᱟᱨ ᱱᱩᱠᱤᱱᱟᱜ ᱡᱚᱵᱚᱨᱡᱚᱥᱛ ᱢᱩᱠᱟᱵᱞᱟ ᱦᱩᱭ ᱟᱛᱮ ᱠᱤᱱ ᱨᱟᱠᱟᱵ ᱠᱟᱱᱟ ᱯᱷᱟᱭᱱᱟᱞ᱾ ᱟᱨ ᱯᱷᱟᱭᱱᱟᱞ ᱨᱮ ᱱᱟᱦᱟᱜ ᱦᱩᱭᱩᱜᱼᱟ ᱢᱚᱝᱜᱚᱞᱵᱟᱨ ᱦᱤᱞᱳᱜ, ᱢᱚᱝᱜᱚᱞᱵᱟᱨ ᱯᱷᱟᱥᱴ ᱟᱣᱟᱨ ᱨᱮ ᱱᱟᱦᱟᱜ ᱦᱩᱭᱩᱜᱼᱟ᱾ ᱤᱱᱟᱹ ᱯᱚᱨᱮ ᱟᱹᱰᱤᱜᱟᱱ ᱠᱟᱞᱪᱟᱨᱟᱞ ᱯᱨᱳᱜᱨᱟᱢ ᱠᱚ ᱢᱮᱱᱟᱜᱼᱟ ᱛᱟᱵᱚ᱾ ᱟᱨ ᱛᱮᱦᱮᱧᱟᱜ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ? ᱱᱟᱯᱟᱭ ᱯᱮ ᱵᱩᱡᱷᱟᱹᱣ ᱠᱮᱫ ᱠᱷᱟᱱ ᱞᱟᱭᱤᱠ ᱯᱮ, ᱥᱮᱭᱟᱨ ᱯᱮ, ᱠᱚᱢᱮᱱᱴ ᱯᱮ ᱟᱨ ᱥᱟᱵᱥᱠᱨᱟᱭᱤᱵ ᱯᱮ ᱛᱟᱵᱚᱱ᱾